ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱡᱚᱦᱟᱨ, ᱟᱨ ᱟᱥᱚᱜ ᱟᱹᱧ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱤᱧ ᱦᱚᱸᱧ ᱱᱟᱯᱟᱭ ᱜᱮᱭᱟ᱾ ᱛᱚ 10 ᱫᱤᱱ ᱵᱟᱫᱽ ᱨᱮ ᱛᱮᱦᱮᱧ ᱢᱤᱫᱴᱟᱝ ᱵᱷᱤᱰᱤᱭᱳ ᱟᱯᱮ ᱥᱟᱢᱟᱝ ᱨᱮᱧ ᱟᱹᱜᱩ ᱥᱚᱫᱚᱨ ᱮᱫᱟ᱾ ᱛᱚ ᱪᱮᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱱᱚᱣᱟ ᱵᱷᱤᱰᱤᱭᱳ ᱨᱮ ᱢᱤᱫ ᱵᱟᱨᱭᱟ ᱟᱹᱰᱤ ᱱᱟᱯᱟᱭ ᱱᱟᱯᱟᱭ ᱠᱟᱛᱷᱟ ᱦᱚᱸᱵᱚᱱ ᱜᱟᱞᱢᱟᱨᱟᱜᱼᱟ, ᱟᱨ ᱟᱯᱮ ᱠᱚ ᱞᱟᱹᱜᱤᱫ ᱦᱚᱸ ᱱᱚᱣᱟ ᱯᱷᱟᱭᱫᱟ ᱦᱩᱭ ᱫᱟᱲᱮᱭᱟᱜᱼᱟ᱾ ᱟᱨ ᱛᱮᱦᱮᱧ ᱱᱚᱣᱟ ᱪᱮᱱᱮᱞ ᱟᱯᱮ ᱥᱟᱱᱟᱢ ᱠᱚᱣᱟᱜ ᱫᱟᱭᱟ ᱛᱮ, ᱟᱯᱮ ᱥᱟᱱᱟᱢ ᱠᱚᱣᱟᱜ ᱫᱩᱞᱟᱹᱲ ᱛᱮ 1000 ᱯᱞᱟᱥ ᱥᱟᱵᱥᱠᱨᱟᱭᱵᱟᱨ ᱦᱚᱸ ᱠᱚ ᱡᱟᱨᱣᱟᱭᱮᱱᱟ᱾ ᱟᱭᱢᱟ ᱟᱭᱢᱟ ᱦᱚᱲ ᱯᱮ ᱥᱟᱵᱥᱠᱨᱟᱭᱤᱵ ᱠᱮᱫᱟ ᱟᱨ ᱪᱮᱱᱮᱞ ᱨᱮᱭᱟᱜ ᱢᱚᱱᱤᱴᱟᱭᱡᱮᱥᱚᱱ ᱦᱚᱸ ᱚᱱ ᱮᱱᱟ᱾ ᱢᱚᱱᱤᱴᱟᱭᱡᱮᱥᱚᱱ ᱚᱱ ᱟᱹᱰᱤ ᱢᱩᱥᱠᱤᱞ ᱛᱮ ᱦᱩᱭᱮᱱᱟ᱾ ᱪᱮᱫ ᱞᱮᱠᱟᱧ ᱢᱮᱱ ᱠᱮᱭᱟ, ᱟᱭᱢᱟ ᱢᱩᱥᱠᱤᱞᱟᱜ ᱠᱚ ᱦᱩᱭᱮᱱᱟ, ᱟᱭᱢᱟ ᱠᱨᱟᱭᱴᱮᱨᱤᱭᱟ ᱠᱚ ᱯᱩᱨᱟᱹᱣ ᱨᱮ ᱴᱟᱭᱤᱢ ᱞᱟᱜᱟᱣ ᱟᱹᱫᱤᱧᱟ᱾ ᱢᱮᱱᱠᱷᱟᱱ ᱟᱯᱮ ᱥᱟᱱᱟᱢ ᱠᱚᱣᱟᱜ ᱫᱟᱭᱟ ᱟᱨ ᱫᱩᱞᱟᱹᱲ ᱛᱮ ᱢᱚᱱᱤᱴᱟᱭᱡᱮᱥᱚᱱ ᱦᱚᱸ ᱦᱩᱭᱮᱱᱟ ᱟᱨ ᱪᱮᱱᱮᱞ ᱟᱹᱰᱤ ᱵᱷᱟᱜᱮ ᱴᱷᱤᱠ ᱪᱟᱞᱟᱜ ᱠᱟᱱᱟ᱾ ᱛᱚ ᱟᱯᱮ ᱴᱷᱮᱱ ᱱᱮᱦᱚᱨ ᱢᱮᱱᱟᱜᱼᱟ, ᱟᱨᱦᱚᱸ ᱱᱚᱣᱟ ᱪᱮᱱᱮᱞ ᱨᱮ ᱞᱟᱦᱟ ᱥᱮᱫ ᱪᱟᱞᱟᱜ ᱞᱟᱹᱜᱤᱫ ᱪᱮᱫ ᱪᱮᱫ ᱠᱚ ᱡᱩᱫᱤ ᱤᱧ ᱦᱚᱛᱮ ᱛᱮ ᱵᱷᱩᱞ ᱦᱩᱭᱩᱜ ᱠᱟᱱ ᱠᱷᱟᱱ, ᱢᱩᱥᱠᱤᱞᱟᱜ ᱦᱩᱭᱩᱜ ᱠᱟᱱ ᱠᱷᱟᱱ, ᱡᱟᱦᱟᱸ ᱴᱷᱮᱱ ᱵᱟᱹᱧ ᱡᱩᱛᱮᱫ ᱠᱷᱟᱱ, ᱟᱯᱮ ᱥᱟᱱᱟᱢ ᱠᱚ ᱠᱚᱢᱮᱱᱴ ᱠᱟᱛᱮ ᱯᱮ ᱞᱟᱹᱭ ᱫᱟᱲᱮᱭᱟᱹᱧ ᱛᱟᱵᱚᱱᱟ᱾ ᱟᱨ ᱟᱯᱮ ᱠᱚ ᱱᱤᱱᱟᱹᱜ ᱟᱥᱤᱧ ᱫᱚᱦᱚᱭᱮᱫᱟ ᱟᱯᱮ ᱴᱷᱮᱱ, ᱱᱚᱣᱟ ᱡᱟᱹᱨᱩᱲ ᱯᱮ ᱯᱩᱨᱟᱹᱣ ᱠᱟᱹᱛᱤᱧ ᱜᱮᱭᱟ ᱟᱨ ᱯᱮ ᱞᱟᱹᱭᱟᱹᱧᱟᱹ ᱡᱮ ᱚᱠᱟ ᱚᱠᱟ ᱴᱷᱮᱱ ᱤᱧᱟᱹᱜ ᱪᱮᱱᱮᱞ ᱨᱮ ᱵᱷᱩᱞ ᱦᱩᱭᱩᱜ ᱠᱟᱱᱟ᱾ ᱟᱨ ᱟᱯᱮ ᱢᱤᱫᱴᱮᱱ ᱠᱟᱛᱷᱟ ᱟᱯᱮ ᱥᱟᱢᱟᱝ ᱨᱤᱧ ᱞᱟᱹᱭ ᱥᱚᱫᱚᱨ ᱮᱫᱟ᱾ ᱛᱮᱦᱮᱧ ᱨᱟᱹᱥᱠᱟᱹᱣᱟᱱᱟᱜ ᱫᱤᱱ ᱠᱟᱱᱟ, ᱱᱚᱣᱟ ᱪᱮᱱᱮᱞ ᱢᱚᱱᱤᱴᱟᱭᱡᱮᱥᱚᱱ 2 ᱫᱤᱱ ᱞᱟᱦᱟ ᱨᱮ ᱦᱩᱭᱱᱟ᱾ ᱛᱚ ᱡᱩᱫᱤ ᱱᱚᱣᱟ ᱪᱮᱱᱮᱞ ᱨᱮ ᱯᱮᱢᱮᱱᱴ ᱦᱤᱡᱩᱜ ᱠᱷᱟᱡ, ᱱᱚᱣᱟ ᱪᱮᱱᱮᱞ ᱨᱮᱭᱟᱜ ᱯᱟᱹᱦᱤᱞ ᱯᱮᱢᱮᱱᱴ ᱫᱚ ᱟᱯᱮ ᱠᱚ ᱧᱩᱛᱩᱢ ᱛᱮ, ᱨᱮᱸᱜᱮᱡ ᱚᱨᱮᱡ ᱜᱤᱫᱽᱨᱟᱹ ᱠᱚ ᱚᱠᱚᱭ ᱫᱚ ᱥᱠᱩᱞ ᱨᱮᱠᱚ ᱯᱟᱲᱦᱟᱜ ᱠᱟᱱᱟ ᱟᱨ ᱟᱭᱢᱟ ᱞᱮᱠᱟᱱᱟᱜ ᱠᱤᱛᱟᱹᱵ, ᱠᱚᱯᱤ, ᱠᱚᱞᱚᱢ ᱠᱚ ᱡᱟᱹᱨᱩᱲ ᱠᱚᱣᱟ, ᱯᱚᱭᱥᱟ ᱵᱟᱹᱱᱩᱜ ᱛᱟᱠᱚᱣᱟ, ᱩᱱᱠᱩ ᱵᱚᱱ ᱜᱚᱲᱚ ᱟᱠᱚᱣᱟ ᱱᱚᱣᱟ ᱪᱮᱱᱮᱞ ᱢᱟᱫᱽᱫᱷᱚᱢ ᱛᱮ᱾ ᱱᱚᱣᱟ ᱨᱮᱭᱟᱜ ᱟᱨᱱᱤᱝ ᱫᱚ ᱩᱱᱠᱩ ᱜᱚᱲᱚ ᱟᱠᱚ ᱞᱟᱹᱜᱤᱫ ᱠᱟᱱᱟ᱾ ᱯᱟᱹᱦᱤᱞ ᱯᱮᱢᱮᱱᱴ ᱚᱠᱟ ᱧᱟᱢᱚᱜᱼᱟ, ᱚᱱᱟ ᱫᱚ ᱩᱱᱠᱩ ᱵᱚᱱ ᱜᱚᱲᱚ ᱟᱠᱚᱣᱟ᱾ ᱟᱨ ᱡᱟᱦᱟᱸᱭ ᱡᱩᱫᱤ ᱱᱚᱣᱟ ᱪᱮᱱᱮᱞ ᱨᱮ ᱥᱩᱯᱟᱨ ᱪᱮᱴ ᱥᱮ ᱥᱩᱯᱟᱨ thanks ᱦᱚᱛᱮ ᱛᱮ ᱡᱟᱦᱟᱸᱭ ᱯᱚᱭᱥᱟ ᱯᱮ ᱰᱚᱱᱮᱴ ᱮᱫ ᱠᱟᱱ ᱠᱷᱟᱡ, ᱛᱚ ᱚᱱᱟ ᱨᱮᱭᱟᱜ 50% ᱯᱚᱭᱥᱟ ᱦᱚᱸ ᱨᱮᱸᱜᱮᱡ ᱚᱨᱮᱡ ᱜᱤᱫᱽᱨᱟᱹ ᱠᱚ ᱞᱟᱹᱜᱤᱫ ᱜᱮ ᱪᱟᱞᱟᱜᱼᱟ᱾ ᱛᱚ ᱱᱤᱭᱟᱹ ᱠᱟᱛᱷᱟ ᱫᱤᱥᱟᱹ ᱫᱚᱦᱚ ᱠᱟᱛᱟ ᱵᱚᱱ ᱯᱮ ᱱᱟᱦᱟᱜ᱾ ᱟᱨ ᱡᱟᱦᱟᱸᱭ ᱵᱚᱭᱦᱟ ᱠᱚ ᱪᱮᱫ ᱦᱚᱸ ᱵᱟᱯᱮ ᱪᱮᱠᱟᱭᱮᱫ ᱠᱷᱟᱡ, ᱛᱚ ᱤᱭᱩᱴᱤᱭᱩᱵᱽ ᱨᱮᱯᱮ ᱦᱮᱡ ᱫᱟᱲᱮᱭᱟᱜᱼᱟ᱾ ᱦᱟᱞᱟᱝᱠᱤ ᱤᱧ ᱱᱚᱣᱟ ᱤᱭᱩᱴᱤᱭᱩᱵᱽ ᱪᱮᱱᱮᱞ ᱜᱨᱳᱭ ᱨᱮ ᱥᱮ ᱱᱚᱣᱟ ᱪᱮᱱᱮᱞ ᱱᱤᱱᱟᱹᱜ ᱦᱟᱹᱵᱤᱡ ᱟᱹᱜᱩᱭ ᱨᱮ ᱟᱭᱢᱟ ᱟᱭᱢᱟ ᱢᱩᱥᱠᱤᱞᱟᱜ ᱤᱧ ᱧᱮᱞ ᱠᱮᱫᱟ, ᱥᱮ ᱟᱭᱢᱟ ᱢᱩᱥᱠᱤᱞᱟᱜ ᱦᱩᱭᱱᱟ ᱤᱧ ᱥᱟᱶᱛᱮ᱾ ᱪᱮᱫ ᱞᱮᱠᱟᱧ ᱢᱮᱱ ᱠᱮᱭᱟ, ᱵᱤᱪ ᱵᱤᱪ ᱨᱮ ᱪᱮᱱᱮᱞ ᱦᱚᱸᱧ ᱟᱲᱟᱜ ᱜᱤᱰᱤ ᱠᱮᱫᱟ, ᱱᱚᱣᱟ ᱢᱮᱱ ᱠᱟᱛᱮ ᱡᱮ ᱪᱮᱱᱮᱞ ᱨᱮᱫᱚ ᱮᱠᱮᱱ ᱵᱷᱤᱰᱤᱭᱳ ᱟᱯᱞᱳᱰ ᱢᱚᱛᱚ ᱠᱟᱛᱮ ᱵᱟᱝ ᱦᱩᱭᱩᱜᱼᱟ, ᱥᱮ ᱵᱷᱤᱭᱩᱥ ᱠᱚ ᱵᱟᱝ ᱦᱤᱡᱩᱜ ᱠᱟᱱᱟ, ᱥᱟᱵᱥᱠᱨᱟᱭᱵᱟᱨ ᱠᱚ ᱵᱟᱝ ᱠᱚ ᱧᱟᱢᱚᱜ ᱠᱟᱱᱟ, ᱱᱚᱣᱟ ᱠᱚ ᱢᱮᱱ ᱠᱟᱛᱮ ᱪᱮᱱᱮᱞ ᱤᱧ ᱟᱲᱟᱜ ᱜᱤᱰᱤ ᱠᱟᱜ ᱛᱟᱦᱮᱱᱟ᱾ ᱟᱨᱦᱚᱸ ᱪᱮᱫ ᱠᱚ ᱜᱩᱱᱟᱹᱱ ᱵᱟᱲᱟ ᱠᱟᱛᱮ ᱪᱚ ᱱᱚᱜᱼᱚᱭ ᱵᱷᱤᱰᱤᱭᱳ ᱵᱮᱱᱟᱣ ᱤᱧ ᱮᱦᱚᱵ ᱠᱮᱫᱟ, ᱟᱨ ᱟᱯᱮ ᱥᱟᱱᱟᱢ ᱠᱚ ᱟᱹᱰᱤ ᱟᱸᱴ ᱯᱮ ᱜᱚᱲᱚ ᱟᱹᱫᱤᱧᱟ᱾ ᱟᱨ ᱱᱤᱛ ᱱᱚᱣᱟ ᱪᱮᱱᱮᱞ 1000 ᱥᱟᱵᱥᱠᱨᱟᱭᱵᱟᱨ ᱠᱚ ᱯᱟᱨᱚᱢ ᱪᱩᱠᱟᱹᱣ ᱠᱟᱫᱟ ᱟᱨ ᱢᱚᱱᱤᱴᱟᱭᱡᱮᱥᱚᱱ ᱦᱚᱸ ᱦᱩᱭᱱᱟ᱾ ᱛᱚ ᱚᱱᱟ ᱞᱟᱹᱜᱤᱫ ᱫᱚ ᱟᱯᱮ ᱟᱨᱦᱚᱸ ᱫᱚᱲᱦᱟᱧ ᱥᱟᱨᱦᱟᱣᱮᱫ ᱯᱮᱭᱟ᱾ ᱚᱱᱟ ᱤᱭᱟᱹᱛᱮ ᱡᱟᱦᱟᱸᱭ ᱵᱚᱭᱦᱟ ᱟᱨᱦᱚᱸ ᱱᱟᱣᱟ ᱛᱮ ᱪᱮᱱᱮᱞ ᱮᱦᱚᱵ ᱯᱮ ᱢᱮᱱᱮᱫ ᱠᱟᱱ ᱠᱷᱟᱡ ᱯᱮ ᱮᱦᱚᱵ ᱫᱟᱲᱮᱭᱟᱛᱟᱵᱚᱱᱟ, ᱟᱨ ᱵᱷᱟᱜᱮ ᱦᱩᱫᱤᱥ ᱟᱛᱮ, ᱯᱚᱡᱤᱴᱤᱵᱷ ᱦᱩᱫᱤᱥ ᱠᱟᱛᱮ ᱟᱯᱮ ᱪᱮᱱᱮᱞ ᱮᱦᱚᱵ ᱛᱟᱵᱚᱱ ᱯᱮ᱾ ᱢᱤᱫ ᱫᱤᱱ ᱵᱟᱝ ᱢᱤᱫ ᱫᱤᱱ ᱥᱚᱯᱷᱚᱞᱛᱟ ᱡᱟᱹᱨᱩᱲ ᱧᱟᱢᱚᱜ ᱠᱟᱱᱟ᱾ ᱪᱮᱫᱟᱜ ᱛᱮ ᱱᱚᱜᱼᱚᱭ ᱤᱧ 3 ᱥᱟᱞ ᱵᱟᱫᱽ ᱨᱮ ᱛᱮᱦᱮᱧ ᱩᱛᱟᱹᱨᱤᱧ ᱧᱟᱢ ᱟᱠᱟᱫᱼᱟ ᱥᱚᱯᱷᱚᱞᱛᱟ, ᱥᱮ ᱱᱚᱣᱟ ᱨᱮ ᱡᱤᱛ ᱤᱧ ᱦᱟᱹᱥᱤᱞ ᱟᱠᱟᱫᱼᱟ᱾ ᱛᱚ ᱟᱯᱮ ᱠᱚᱦᱚᱸ ᱯᱮ ᱧᱟᱢ ᱫᱟᱲᱮᱭᱟᱜᱼᱟ ᱥᱚᱯᱷᱚᱞᱛᱟ᱾ ᱵᱷᱟᱞᱮ ᱥᱚᱢᱚᱭ, ᱞᱟᱹᱴᱩ ᱥᱚᱢᱚᱭ ᱞᱟᱜᱟᱜᱼᱟ, ᱫᱮᱨ ᱦᱤ ᱥᱟᱦᱤ, ᱞᱮᱠᱤᱱ ᱥᱚᱯᱷᱚᱞᱛᱟ ᱡᱟᱹᱨᱩᱲ ᱢᱤᱞᱛᱤ ᱦᱮ᱾ ᱱᱤᱱᱟᱹᱜ ᱫᱚ ᱱᱚᱣᱟ ᱪᱮᱱᱮᱞ ᱪᱟᱞᱟᱣ ᱪᱟᱞᱟᱣ ᱛᱮᱧ ᱪᱮᱫ ᱠᱮᱫᱟ᱾ ᱟᱯᱮ ᱥᱟᱨᱦᱟᱣ ᱯᱮ ᱞᱟᱹᱜᱤᱫ ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱥᱟᱢᱟᱝ ᱨᱮᱧ ᱟᱹᱜᱩ ᱥᱚᱫᱚᱨ ᱠᱮᱫᱟ᱾ ᱟᱨ ᱪᱮᱫ ᱞᱮᱠᱟ ᱯᱮ ᱵᱩᱡᱷᱟᱹᱣᱟ ᱱᱟᱦᱟᱜ, ᱢᱩᱪᱟᱹᱫ ᱨᱮᱦᱚᱸ ᱱᱚᱣᱟ ᱠᱟᱛᱷᱟ ᱟᱨᱦᱚᱸᱧ ᱫᱚᱦᱲᱟᱭᱟ, ᱱᱚᱣᱟ ᱨᱮᱭᱟᱜ ᱟᱨᱱᱤᱝ ᱯᱷᱟᱥᱴ ᱯᱮᱢᱮᱱᱴ ᱛᱮᱫᱚ ᱨᱮᱸᱜᱮᱡ ᱚᱨᱮᱡ ᱦᱚᱲ ᱵᱚᱱ ᱜᱚᱲᱚ ᱟᱠᱚᱣᱟ᱾ ᱟᱨ ᱡᱟᱦᱟᱸ ᱡᱩᱫᱤ ᱥᱩᱯᱟᱨ ᱪᱮᱴ ᱥᱮ ᱥᱩᱯᱟᱨ thanks ᱯᱮ ᱠᱩᱞᱮᱫ ᱠᱟᱱ ᱠᱷᱟᱡ, ᱚᱱᱟ ᱨᱮᱭᱟᱜ ᱦᱚᱸ 50% ᱯᱚᱭᱥᱟ ᱫᱚ ᱨᱮᱸᱜᱮᱡ ᱚᱨᱮᱡ ᱜᱤᱫᱽᱨᱟᱹ ᱠᱚ ᱞᱟᱹᱜᱤᱫ, ᱚᱠᱚᱭ ᱫᱚ ᱵᱟᱠᱚ ᱯᱟᱲᱦᱟᱣ ᱫᱟᱲᱮᱭᱟᱜ ᱠᱟᱱ, ᱠᱤᱛᱟᱹᱵ ᱠᱚᱯᱤ ᱵᱟᱹᱱᱩᱜ ᱛᱟᱠᱚ, ᱥᱠᱩᱞ ᱯᱷᱤ ᱵᱟᱠᱚ ᱡᱚᱢᱟ ᱫᱟᱲᱮᱭᱟᱜ ᱠᱟᱱ, ᱚᱱᱠᱟᱱ ᱠᱚᱵᱚᱱ ᱜᱚᱲᱚ ᱟᱠᱚᱣᱟ᱾ ᱧᱮᱞ ᱧᱟᱢ ᱜᱮᱭᱟ ᱯᱮ ᱱᱟᱦᱟᱜ ᱱᱚᱣᱟ ᱨᱚᱲ ᱨᱮᱭᱟᱜ ᱯᱚᱨᱤᱱᱟᱢ ᱫᱚ ᱧᱮᱞ ᱧᱟᱢᱟᱯᱮ ᱱᱟᱦᱟᱜ ᱛᱟᱭᱱᱚᱢ ᱛᱮ, ᱛᱤᱱᱨᱮ ᱯᱚᱭᱥᱟ ᱡᱟᱨᱣᱟᱜᱼᱟ ᱩᱱ ᱚᱠᱛᱮ ᱨᱮ ᱵᱷᱤᱰᱤᱭᱳ ᱨᱮ ᱱᱟᱦᱟᱜ ᱤᱧ ᱟᱹᱜᱩᱭᱟ ᱟᱨ ᱥᱟᱱᱟᱢ ᱠᱚᱯᱮ ᱧᱮᱞ ᱧᱟᱢ ᱜᱮᱭᱟ ᱚᱠᱚᱭ ᱚᱠᱚᱭ ᱵᱚᱱ ᱜᱚᱲᱚ ᱟᱠᱚ ᱠᱟᱱᱟ᱾ ᱛᱚ ᱵᱚᱭᱦᱟ ᱠᱚ, ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱚᱣᱟ ᱪᱮᱱᱮᱞ ᱨᱮᱢᱟ ᱱᱤᱭᱩᱡᱽ ᱵᱷᱤᱰᱤᱭᱳ ᱠᱚᱜᱮ ᱡᱟᱫᱟ ᱟᱯᱞᱳᱰ ᱵᱟᱲᱟᱜ ᱠᱟᱱᱟ, ᱤᱱᱯᱷᱚᱨᱢᱮᱥᱚᱱ ᱠᱚ ᱡᱟᱫᱟ ᱟᱯᱞᱳᱰ ᱵᱟᱲᱟᱜ ᱠᱟᱱᱟ᱾ ᱛᱚ ᱚᱱᱠᱟᱱᱟᱜ ᱵᱷᱤᱰᱤᱭᱳ ᱱᱟᱦᱟᱜ ᱤᱧ ᱧᱟᱢ ᱞᱮᱠᱷᱟᱧ ᱟᱹᱜᱩᱭᱟ᱾ ᱛᱷᱚᱲᱟ ᱜᱟᱱ ᱵᱮᱥᱛᱤᱧ ᱛᱟᱦᱮᱸ ᱠᱟᱱᱟ, ᱱᱤᱛᱚᱜ ᱚᱱᱟ ᱴᱮᱱᱥᱚᱱ ᱠᱷᱚᱱ ᱦᱚᱸᱧ ᱯᱷᱨᱤ ᱮᱱᱟ᱾ ᱛᱚ ᱱᱤᱛᱚᱜ ᱫᱚ ᱱᱟᱦᱟᱜ ᱵᱷᱤᱰᱤᱭᱳ ᱨᱮᱜᱩᱞᱟᱨ ᱯᱮ ᱧᱟᱢ ᱛᱟᱵᱚᱱᱟ ᱱᱚᱣᱟ ᱪᱮᱱᱮᱞ ᱨᱮ᱾ ᱛᱚ ᱤᱧ ᱥᱮᱫ ᱠᱷᱚᱱ ᱢᱩᱪᱟᱹᱫ ᱡᱚᱦᱟᱨ, ᱟᱨᱦᱚᱸ ᱵᱚᱱ ᱧᱟᱯᱟᱢᱟ ᱱᱟᱦᱟᱜ ᱫᱟᱨᱟᱭ ᱠᱟᱱ ᱡᱟᱦᱟᱸᱴᱟᱜ ᱵᱷᱤᱰᱤᱭᱳ ᱨᱮ᱾